ᱟᱛᱳ ᱟᱛᱳ ᱪᱟᱞᱟᱣ ᱠᱟᱛᱮᱫ ᱞᱮ ᱞᱟᱹᱭ ᱯᱟᱥᱱᱟᱣ ᱠᱚᱣᱟ ᱡᱮ ᱫᱟᱨᱟᱭ ᱠᱟᱱ 29 ᱡᱩᱞᱟᱭ 2024 ᱦᱤᱞᱳᱜ ᱫᱚ ᱟᱵᱚ ᱜᱳᱞᱟ ᱯᱨᱚᱠᱷᱚᱸᱰ ᱨᱮᱱᱟᱜ ᱠᱟᱨᱭᱟᱞᱚᱭ ᱨᱮ ᱥᱮᱴᱮᱨᱚᱜ ᱦᱩᱭᱩᱜ ᱛᱟᱵᱚᱱᱟ᱾ ᱪᱮᱫ ᱵᱟᱝ ᱯᱟᱹᱴᱷᱩᱣᱟᱹ ᱠᱚ, ᱚᱞᱚᱜ ᱯᱟᱲᱦᱟᱜ ᱵᱩᱫᱽᱫᱷᱤᱡᱤᱵᱤ ᱠᱚ ᱴᱷᱮᱱ ᱜᱟᱞᱢᱟᱨᱟᱣ ᱦᱩᱭᱩᱜᱼᱟ ᱠᱤ ᱪᱮᱫᱟᱜ ᱥᱮ ᱱᱤᱛ ᱫᱚ ᱟᱵᱚ ᱵᱷᱟᱨᱚᱛ ᱫᱤᱥᱚᱢ ᱥᱚᱝᱵᱤᱫᱷᱟᱱ ᱛᱮ ᱪᱟᱞᱟᱜ ᱠᱟᱱᱟ᱾ ᱯᱟᱹᱦᱤᱞᱮ ᱫᱚ ᱥᱚᱝᱵᱤᱫᱷᱟᱱ ᱢᱟᱲᱟᱝ ᱫᱚ ᱨᱟᱡᱟ ᱨᱟᱡᱽᱛᱚᱱᱛᱨᱚ ᱞᱮᱠᱟ ᱢᱟᱹᱡᱷᱤ, ᱢᱟᱱᱮ ᱥᱚᱥᱟᱥᱚᱱ ᱩᱱᱨᱮ ᱴᱷᱤᱠ ᱜᱮ ᱛᱟᱦᱮᱸ ᱠᱟᱱᱟ, ᱞᱮᱠᱤᱱ ᱱᱤᱛ ᱦᱚᱸ ᱴᱷᱤᱠ ᱜᱮᱭᱟ᱾ ᱟᱫᱚ ᱡᱟᱦᱟᱸᱴᱟᱜ ᱥᱚᱝᱵᱤᱫᱷᱟᱱ ᱵᱤᱨᱩᱫᱽ ᱨᱮ ᱯᱷᱮᱥᱞᱟᱜ ᱠᱟᱱᱟ ᱥᱚᱢᱟᱡᱽ ᱞᱟᱹᱭ ᱠᱟᱛᱮ, ᱚᱱᱟ ᱫᱚ ᱥᱚᱝᱵᱤᱫᱷᱟᱱ ᱵᱟᱭ ᱢᱟᱱᱟᱣ ᱮᱫᱟ᱾ ᱥᱚᱝᱵᱤᱫᱷᱟᱱ ᱥᱟᱞᱟᱜ ᱮᱢ ᱪᱟᱞᱟᱜᱼᱟ ᱢᱮᱱᱠᱷᱟᱱ ᱫᱚ ᱴᱷᱤᱠ ᱜᱮᱭᱟ, ᱥᱚᱥᱟᱥᱚᱱ ᱵᱮᱵᱚᱥᱛᱷᱟ ᱴᱷᱤᱠ ᱜᱮᱭᱟ, ᱢᱮᱱᱠᱷᱟᱱ ᱥᱚᱝᱵᱤᱫᱷᱟᱱ ᱵᱤᱨᱩᱫᱽ ᱨᱮ ᱠᱟᱹᱢᱤ ᱦᱩᱭᱩᱜ ᱠᱟᱱᱟ, ᱚᱱᱟ ᱠᱚᱜᱮ ᱵᱤᱨᱳᱫᱷ ᱫᱚ ᱢᱮᱱᱟᱜᱼᱟ᱾ ᱟᱫᱚ ᱜᱚᱢᱠᱮ, ᱢᱟᱲᱟᱝ ᱛᱮ ᱡᱚᱦᱟᱨ ᱜᱮ, ᱟᱵᱮᱱᱟᱜ ᱠᱟᱹᱴᱤᱡ ᱩᱯᱨᱩᱢ ᱞᱟᱹᱭ ᱵᱮᱱ᱾ ᱡᱚᱦᱟᱨ, ᱟᱹᱞᱤᱧᱟᱜ ᱧᱩᱛᱩᱢ ᱵᱤᱡᱚᱭ ᱴᱩᱰᱩ, ᱟᱹᱛᱩ ᱢᱮᱲᱮᱡᱟᱨᱟ, ᱯᱳᱥᱴ ᱵᱟᱱᱫᱟ, ᱛᱷᱟᱱᱟ ᱜᱳᱞᱟ, ᱡᱤᱞᱟ ᱨᱟᱢᱜᱚᱲ᱾ ᱟᱨ ᱟᱹᱫᱤᱵᱟᱹᱥᱤ ᱥᱮᱸᱜᱮᱞ ᱚᱵᱷᱤᱭᱟᱱ ᱯᱟᱦᱴᱟ ᱥᱮᱫ ᱠᱷᱚᱱ ᱫᱚ ᱦᱟᱡᱟᱨᱤᱵᱟᱜᱽ ᱡᱳᱱᱟᱞ ᱦᱮᱰ᱾ ᱜᱚᱢᱠᱮ, ᱟᱯᱮ ᱱᱚᱰᱮ ᱪᱮᱫ ᱵᱟᱠᱷᱨᱟ ᱛᱮᱯᱮ ᱦᱮᱡ ᱥᱮᱴᱮᱨ ᱟᱠᱟᱱᱟ? ᱛᱮᱦᱮᱧ ᱱᱚᱣᱟ 24 ᱛᱟᱹᱨᱤᱠᱷ, 24 ᱡᱩᱞᱟᱭ 2024 ᱦᱤᱞᱳᱜ ᱱᱚᱜᱼᱚᱭ SDO office ᱛᱮ ᱦᱮᱡ ᱦᱩᱭ ᱠᱟᱱᱟ᱾ ᱪᱮᱫᱟᱜ ᱥᱮ ᱱᱚᱣᱟ ᱟᱜᱟᱢᱤ 29 ᱡᱩᱞᱟᱭ 2024 ᱨᱮ ᱜᱳᱞᱟ ᱯᱨᱚᱠᱷᱚᱸᱰ ᱨᱮᱭᱟᱜ ᱯᱨᱚᱠᱷᱚᱸᱰ ᱠᱟᱨᱭᱟᱞᱚᱭ ᱥᱚᱢᱚᱠᱷ ᱨᱮ ᱫᱷᱟᱨᱱᱟ ᱯᱨᱚᱫᱚᱨᱥᱚᱱ ᱢᱤᱫᱴᱮᱡ ᱟᱭᱳᱡᱚᱱ ᱫᱚᱦᱚ ᱟᱠᱟᱱᱟ ᱟᱹᱫᱤᱵᱟᱹᱥᱤ ᱥᱮᱸᱜᱮᱞ ᱚᱵᱷᱤᱭᱟᱱ ᱯᱟᱦᱴᱟ ᱥᱮᱫ ᱠᱷᱚᱱ, ᱡᱟᱦᱟᱸ ᱫᱚ ᱱᱚᱣᱟ ᱵᱷᱟᱨᱚᱛ ᱫᱤᱥᱚᱢ ᱨᱮᱱᱟᱜ ᱥᱟᱛ ᱯᱨᱚᱫᱮᱥ ᱨᱮ ᱡᱚᱛᱚ ᱵᱞᱚᱠ ᱨᱮᱜᱮ ᱱᱚᱝᱠᱟᱱᱟᱜ ᱠᱟᱨᱡᱚᱠᱨᱚᱢ ᱫᱚᱦᱚ ᱠᱟᱛᱮ ᱨᱟᱥᱴᱨᱚᱯᱚᱛᱤ ᱧᱩᱛᱩᱢ ᱛᱮ BDO ᱠᱚ ᱜᱮᱭᱟᱯᱚᱱ ᱮᱢᱟ ᱠᱚ ᱦᱩᱭᱩᱜ ᱠᱟᱱᱟ᱾ ᱚᱱᱟ ᱨᱮᱫᱚ ᱱᱚᱣᱟ ᱜᱮ ᱢᱟᱝ ᱫᱚᱦᱚ ᱦᱩᱭ ᱠᱟᱱᱟ ᱨᱟᱥᱴᱨᱚᱯᱚᱛᱤ ᱴᱷᱮᱱ ᱡᱮ ᱱᱚᱜᱼᱚᱭ ᱟᱞᱮ ᱟᱹᱫᱤᱵᱟᱹᱥᱤ ᱟᱹᱛᱩ ᱥᱚᱢᱟᱡᱽ ᱨᱮ ᱥᱚᱝᱵᱤᱫᱷᱟᱱ, ᱠᱟᱹᱱᱩᱱ ᱟᱨ ᱡᱚᱱᱛᱚᱱᱛᱨᱚ ᱵᱟᱹᱱᱩᱜᱼᱟ᱾ ᱯᱟᱨᱚᱢᱯᱚᱨᱤᱠ ᱧᱩᱛᱩᱢ ᱛᱮ ᱢᱟᱹᱡᱷᱤ ᱠᱚ ᱵᱟᱪᱷᱚᱱᱚᱜ ᱠᱟᱱᱟ, ᱢᱟᱹᱡᱷᱤ ᱨᱮᱱ ᱦᱚᱯᱚᱱ ᱜᱮ ᱢᱟᱹᱡᱷᱤ, ᱢᱟᱹᱡᱷᱤ ᱨᱮᱱ ᱦᱚᱯᱚᱱ ᱜᱮ ᱢᱟᱹᱡᱷᱤ᱾ ᱟᱨ ᱩᱱᱠᱩ ᱱᱚᱣᱟ ᱠᱚ ᱥᱚᱢᱟᱡᱽ ᱨᱮ ᱱᱚᱣᱟ ᱠᱟᱛᱷᱟ ᱠᱚ ᱢᱮᱱᱟ ᱠᱤ ᱟᱵᱚ ᱫᱚ ᱥᱚᱝᱵᱤᱫᱷᱟᱱ ᱠᱷᱚᱱ ᱦᱚᱸ ᱢᱟᱲᱟᱝ ᱜᱮᱭᱟᱵᱚ, ᱢᱟᱨᱟᱝ ᱜᱮᱭᱟᱵᱚ᱾ ᱚᱱᱟ ᱞᱳᱠᱥᱚᱵᱷᱟ ᱨᱮᱱᱟᱜ ᱵᱤᱫᱷᱟᱱ ᱥᱚᱵᱷᱟ, ᱥᱚᱵᱥᱮ ᱵᱟᱲᱟ ᱜᱨᱟᱢ ᱥᱚᱵᱷᱟ, ᱚᱱᱠᱟᱱᱟᱜ ᱦᱟᱣᱟᱞᱟ ᱠᱚ ᱮᱢᱟᱜᱼᱟ᱾ ᱟᱨ ᱚᱱᱟᱛᱮ ᱟᱛᱳ ᱨᱮ ᱡᱚᱵᱚᱨ ᱥᱚᱥᱟᱥᱚᱱ ᱵᱮᱵᱚᱥᱛᱷᱟ ᱧᱩᱛᱩᱢ ᱛᱮ ᱱᱤᱛ ᱫᱚ ᱥᱚᱥᱚᱱ ᱞᱮᱠᱟ ᱪᱟᱞᱟᱜ ᱠᱟᱱᱟ᱾ ᱡᱮᱢᱚᱱ ᱡᱮᱥᱟᱱ ᱟᱛᱳ ᱨᱮ ᱠᱩᱲᱤ ᱜᱤᱫᱟᱹᱨ ᱰᱟᱹᱱᱮᱫ ᱠᱚᱣᱟ ᱠᱚ, ᱢᱚᱦᱤᱞᱟ ᱵᱤᱨᱳᱫᱷᱤ ᱢᱟᱱᱥᱤᱠᱛᱟ ᱠᱚ ᱟᱯᱱᱟᱣᱮᱫᱼᱟ᱾ ᱱᱚᱜᱼᱚᱭ 22 ᱡᱩᱞᱟᱭ ᱨᱮᱱᱟᱜ ᱯᱮᱯᱟᱨ ᱯᱨᱚᱵᱷᱟᱛ ᱠᱷᱚᱵᱚᱨ ᱨᱮᱱᱟᱜ ᱵᱚᱱ ᱧᱮᱞᱟ, ᱢᱤᱫᱴᱮᱡ ᱩᱯ ᱢᱩᱠᱷᱤᱭᱟᱹ ᱡᱟᱦᱮᱨ ᱛᱷᱟᱱ ᱡᱟᱭᱡᱟ ᱧᱮᱞ ᱞᱟᱹᱜᱤᱫ ᱮ ᱪᱟᱞᱟᱣ ᱞᱮᱱᱟ ᱵᱤᱠᱟᱥ ᱧᱩᱛᱩᱢ ᱛᱮ᱾ ᱡᱟᱦᱮᱨ ᱛᱷᱟᱱ ᱪᱮᱫ ᱞᱮᱠᱟ ᱵᱤᱠᱟᱥ ᱠᱟᱨᱭᱚ ᱦᱩᱭ ᱠᱟᱱᱟ ᱥᱮ ᱵᱟᱝ, ᱚᱱᱟᱨᱮ ᱚᱸᱰᱮ ᱨᱤᱱᱤᱡ ᱢᱟᱹᱡᱷᱤ ᱥᱟᱞᱠᱷᱩ ᱥᱚᱨᱮᱱ, ᱱᱚᱣᱟ ᱜᱷᱚᱴᱱᱟ ᱫᱚ ᱠᱟᱱᱟ ᱡᱟᱢᱥᱮᱫᱽᱯᱩᱨ ᱮᱨᱤᱭᱟ ᱥᱮᱱᱟᱜ, ᱱᱩᱭ ᱩᱯ ᱢᱩᱠᱷᱤᱭᱟᱹ ᱪᱮᱛᱟᱱ ᱨᱮᱠᱚ ᱱᱚᱝᱠᱟ ᱟᱠᱚᱣᱟᱜ ᱥᱚᱲᱭᱚᱱᱛᱨᱚ ᱠᱚ ᱨᱟᱪᱟᱣ ᱠᱮᱜᱼᱟ ᱠᱤ ᱱᱩᱭ ᱠᱚ ᱰᱟᱲᱚᱢ ᱠᱮᱫᱮᱭᱟ 5000 ᱴᱟᱠᱟ, ᱢᱤᱫᱴᱮᱡ ᱢᱮᱨᱚᱢ ᱵᱚᱫᱟ ᱢᱟᱱᱮ ᱠᱷᱟᱹᱥᱤ ᱟᱨ ᱯᱮᱭᱟ ᱥᱤᱢ᱾ ᱟᱨ ᱩᱱᱤ ᱟᱞᱴᱤᱢᱮᱴᱟᱢ ᱠᱚ ᱮᱢ ᱟᱠᱟᱫᱮᱭᱟ ᱡᱮ 11 ᱟᱜᱚᱥᱴ ᱛᱟᱠ ᱱᱚᱣᱟ ᱠᱚ ᱪᱤᱡᱽ ᱥᱚᱢᱟᱡᱽ ᱨᱮᱱ ᱢᱟᱹᱡᱷᱤ ᱠᱚ ᱱᱚᱣᱟ ᱮᱢᱟ ᱠᱚ ᱢᱟ, ᱪᱮᱫᱟᱜ ᱥᱮ ᱩᱱᱤ ᱫᱚ ᱡᱟᱦᱮᱨ ᱛᱷᱟᱱᱮ ᱵᱚᱞᱚ ᱟᱠᱟᱱᱟ, ᱚᱱᱟᱜᱮ ᱛᱟᱭ ᱩᱱᱤᱭᱟᱜ ᱠᱟᱹᱭ᱾ ᱛᱚ ᱱᱚᱜᱼᱚ ᱱᱤᱝᱠᱟᱹ ᱟᱵᱚᱣᱟᱜ ᱥᱚᱢᱟᱡᱽ ᱨᱮ ᱪᱟᱞᱟᱜ ᱠᱟᱱᱟ, ᱚᱱᱟ ᱠᱚ ᱟᱞᱚ ᱦᱩᱭᱩᱜ ᱢᱟ᱾ ᱱᱚᱝᱠᱟ ᱵᱟᱨᱟᱵᱟᱹᱨᱤ ᱨᱮᱱᱟᱜ ᱚᱫᱷᱤᱠᱟᱨ, ᱠᱚᱲᱟ ᱜᱤᱫᱟᱹᱨ ᱠᱩᱲᱤ ᱜᱤᱫᱟᱹᱨ ᱥᱚᱢᱟᱱ ᱚᱫᱷᱤᱠᱟᱨ, ᱡᱟᱦᱮᱨ ᱵᱚᱞᱚᱜ, ᱡᱟᱦᱮᱨ ᱨᱮ ᱵᱚᱸᱜᱟ ᱵᱩᱨᱩ ᱥᱚᱢᱟᱱ ᱚᱫᱷᱤᱠᱟᱨ ᱦᱩᱭᱩᱜ ᱢᱟ, ᱥᱚᱝᱵᱤᱫᱷᱟᱱ ᱡᱚᱱᱛᱚᱱᱛᱨᱚ ᱞᱟᱹᱜᱩᱜ ᱢᱟ, ᱚᱱᱟ ᱞᱟᱹᱜᱤᱫ ᱜᱮ ᱟᱞᱮ ᱨᱟᱥᱴᱨᱚᱯᱚᱛᱤ ᱴᱷᱮᱱ ᱪᱤᱴᱷᱤ ᱞᱮ ᱠᱩᱞᱟ᱾ ᱛᱚ ᱜᱚᱢᱠᱮ, ᱟᱯᱮ ᱚᱸᱰᱮ ᱫᱷᱟᱨᱱᱟ ᱯᱨᱚᱫᱚᱨᱥᱚᱱ ᱨᱮ ᱡᱟᱹᱥᱛᱤ ᱥᱮ ᱡᱟᱹᱥᱛᱤ ᱡᱟᱨᱣᱟᱜ ᱞᱟᱹᱜᱤᱫ ᱪᱮᱫ ᱠᱚ ᱠᱩᱨᱩᱢᱩᱴᱩᱭᱟᱯᱮ? ᱠᱩᱨᱩᱢᱩᱴᱩ ᱫᱚ ᱱᱤᱛ ᱟᱹᱛᱩ ᱟᱹᱛᱩ ᱨᱮ ᱱᱚᱝᱠᱟᱱ ᱚᱞᱚᱜ ᱯᱟᱲᱦᱟᱜ ᱠᱚ ᱱᱤᱛᱟᱜ ᱡᱩᱜᱽ ᱥᱟᱞᱟᱜ ᱛᱟᱲᱟᱢ ᱜᱟᱱ ᱵᱩᱡᱽ ᱫᱟᱲᱮᱭᱟᱜ ᱯᱟᱹᱴᱷᱩᱣᱟᱹ ᱠᱚ, ᱚᱞᱚᱜ ᱯᱟᱲᱦᱟᱜ ᱵᱩᱫᱽᱫᱷᱤᱡᱤᱵᱤ ᱠᱚ ᱴᱷᱮᱱ ᱜᱟᱞᱢᱟᱨᱟᱣ ᱦᱩᱭᱩᱜᱼᱟ ᱠᱤ, ᱪᱮᱫᱟᱜ ᱥᱮ ᱱᱤᱛ ᱫᱚ ᱟᱵᱚ ᱵᱷᱟᱨᱚᱛ ᱫᱤᱥᱚᱢ ᱥᱚᱝᱵᱤᱫᱷᱟᱱ ᱛᱮ ᱪᱟᱞᱟᱜ ᱠᱟᱱᱟ᱾ ᱯᱟᱹᱦᱤᱞᱮ ᱫᱚ ᱥᱚᱝᱵᱤᱫᱷᱟᱱ ᱢᱟᱲᱟᱝ ᱫᱚ ᱨᱟᱡᱟ ᱨᱟᱡᱽᱛᱚᱱᱛᱨᱚ ᱞᱮᱠᱟ ᱢᱟᱹᱡᱷᱤ ᱢᱟᱱᱮ ᱥᱚᱥᱟᱥᱚᱱ ᱩᱱᱨᱮ ᱴᱷᱤᱠ ᱜᱮ ᱛᱟᱦᱮᱸ ᱠᱟᱱᱟ, ᱞᱮᱠᱤᱱ ᱱᱤᱛ ᱦᱚᱸ ᱴᱷᱤᱠ ᱜᱮᱭᱟ᱾ ᱟᱫᱚ ᱡᱟᱦᱟᱸᱴᱟᱜ ᱥᱚᱝᱵᱤᱫᱷᱟᱱ ᱵᱤᱨᱩᱫᱽ ᱨᱮ ᱯᱷᱮᱥᱞᱟᱜ ᱠᱟᱱᱟ ᱥᱚᱢᱟᱡᱽ ᱞᱟᱹᱭ ᱠᱟᱛᱮ, ᱚᱱᱟ ᱫᱚ ᱥᱚᱝᱵᱤᱫᱷᱟᱱ ᱵᱟᱭ ᱢᱟᱱᱟᱣ ᱮᱫᱟ᱾ ᱥᱚᱝᱵᱤᱫᱷᱟᱱ ᱥᱟᱞᱟᱜ ᱮᱢ ᱪᱟᱞᱟᱜᱼᱟ ᱢᱮᱱᱠᱷᱟᱱ ᱫᱚ ᱴᱷᱤᱠ ᱜᱮᱭᱟ, ᱥᱚᱥᱟᱥᱚᱱ ᱵᱮᱵᱚᱥᱛᱷᱟ ᱴᱷᱤᱠ ᱜᱮᱭᱟ, ᱢᱮᱱᱠᱷᱟᱱ ᱥᱚᱝᱵᱤᱫᱷᱟᱱ ᱵᱤᱨᱩᱫᱽ ᱨᱮ ᱠᱟᱹᱢᱤ ᱦᱩᱭᱩᱜ ᱠᱟᱱᱟ, ᱚᱱᱟ ᱠᱚᱜᱮ ᱵᱤᱨᱳᱫᱷ ᱫᱚ ᱢᱮᱱᱟᱜᱼᱟ᱾ ᱟᱫᱚ ᱟᱹᱛᱩ ᱟᱹᱛᱩ ᱪᱟᱞᱟᱣ ᱠᱟᱛᱮ ᱞᱮ ᱞᱟᱹᱭ ᱯᱟᱥᱱᱟᱣ ᱠᱚᱣᱟ ᱡᱮ ᱫᱟᱨᱟᱭ ᱠᱟᱱ 29 ᱡᱩᱞᱟᱭ 2024 ᱦᱤᱞᱳᱜ ᱫᱚ ᱟᱵᱚ ᱜᱳᱞᱟ ᱯᱨᱚᱠᱷᱚᱸᱰ ᱨᱮᱱᱟᱜ ᱠᱟᱨᱭᱟᱞᱚᱭ ᱨᱮ ᱥᱮᱴᱮᱨᱚᱜ ᱦᱩᱭᱩᱜ ᱛᱟᱵᱚᱱᱟ᱾ ᱪᱮᱫ ᱵᱟᱠᱷᱨᱟ? ᱱᱚᱜᱼᱚ ᱱᱚᱣᱟ ᱠᱚ ᱵᱟᱠᱷᱨᱟ᱾ ᱟᱫᱚ ᱤᱱᱠᱟᱹ ᱠᱟᱛᱮ ᱱᱚᱣᱟ ᱠᱚᱢᱟ ᱱᱟᱦᱟᱜ ᱡᱟᱹᱥᱛᱤ ᱢᱟᱹᱡᱷᱤ ᱠᱚᱢᱟ ᱠᱚ ᱵᱟᱝ ᱠᱚ ᱜᱚᱲᱚᱜᱼᱟ, ᱞᱮᱠᱤᱱ ᱚᱞ ᱯᱟᱲᱦᱟᱣ ᱜᱤᱫᱽᱨᱟᱹ ᱡᱟᱦᱟᱸ ᱠᱚ ᱦᱟᱨᱟ ᱜᱚᱜ ᱠᱟᱱᱟ, ᱠᱚᱞᱮᱡᱽ ᱨᱮ, ᱤᱭᱩᱱᱤᱵᱷᱟᱨᱥᱤᱴᱤ ᱠᱚᱨᱮ ᱠᱚ ᱯᱟᱲᱦᱟᱜ ᱠᱟᱱᱟ, ᱩᱱᱠᱩ ᱠᱚᱫᱚ ᱠᱚ ᱵᱩᱡᱷᱟᱹᱣᱟ᱾ ᱪᱮᱫᱟᱜ ᱥᱮ ᱱᱤᱛ ᱫᱚ ᱨᱟᱥᱴᱨᱚᱯᱚᱛᱤ ᱦᱚᱸ ᱟᱵᱚᱭᱤᱡ ᱦᱚᱲ ᱠᱟᱱ ᱜᱮᱭᱟᱭ᱾ ᱩᱱᱤ ᱵᱟᱲᱟᱭᱟ ᱠᱤ ᱟᱵᱚᱣᱟᱜ ᱥᱚᱥᱟᱥᱚᱱ ᱵᱮᱵᱚᱥᱛᱷᱟ ᱪᱮᱫ ᱞᱮᱠᱟ ᱢᱮᱱᱟᱜᱼᱟ ᱟᱨ ᱪᱮᱫ ᱞᱮᱠᱟ ᱱᱚᱣᱟ ᱨᱮ ᱥᱚᱝᱵᱤᱫᱷᱟᱱᱮ ᱞᱟᱹᱜᱩᱭᱟ, ᱩᱱᱤ ᱜᱮ ᱵᱟᱲᱟᱭᱟ ᱱᱟᱦᱟᱜ᱾ ᱴᱷᱤᱠ ᱜᱮᱭᱟ, ᱟᱭᱢᱟ ᱟᱭᱢᱟ ᱥᱟᱨᱦᱟᱣ᱾